ᱠᱟᱛᱷᱟᱧ ᱮᱢᱟᱢ ᱠᱟᱱᱟ, ᱤᱧ ᱠᱟᱛᱷᱟᱧ ᱮᱢᱟᱢ ᱠᱟᱱᱟ ᱨᱮ᱾ ᱢᱤᱥᱨᱟᱧ, ᱤᱧᱤᱡ ᱜᱚᱛᱚᱭᱮᱱᱟ᱾ ᱩᱱ ᱠᱷᱚᱱ ᱟᱢ ᱟᱞᱮ ᱱᱤᱡᱮᱨᱤᱡ ᱦᱚᱯᱚᱱ ᱢᱮᱱᱛᱮ ᱜᱮᱞᱮ ᱦᱟᱨᱟ ᱵᱩᱨᱩ ᱟᱠᱟᱫ ᱢᱮᱭᱟ᱾ ᱤᱧ ᱜᱚᱨᱵᱷᱚ ᱨᱮ ᱵᱟᱹᱧ ᱫᱚᱦᱚ ᱠᱟᱜ ᱢᱮᱭᱟ ᱥᱟᱹᱨᱤ, ᱢᱮᱱᱠᱷᱟᱱ ᱤᱧ ᱪᱟᱸᱫᱚ ᱵᱚᱸᱜᱟ ᱴᱷᱮᱱ ᱱᱮᱭᱟᱢ ᱠᱟᱛᱮᱧ ᱢᱮᱱᱮᱜᱼᱟ, ᱡᱚᱭ ᱵᱤᱡᱚᱭ ᱠᱷᱚᱱᱟᱜ ᱤᱧ ᱫᱚ ᱟᱢ ᱵᱷᱮᱜᱟᱨ ᱫᱚ ᱛᱤᱥ ᱦᱚᱸ ᱵᱟᱹᱧ ᱢᱚᱱᱮ ᱟᱠᱟᱫ ᱢᱮᱭᱟ᱾ ᱱᱚᱣᱟ ᱚᱲᱟᱜ ᱨᱮ ᱟᱹᱠᱤᱱᱟᱜ ᱛᱤᱱᱟᱹᱜ ᱟᱹᱭᱫᱟᱹᱨ ᱢᱮᱱᱟᱜᱼᱟ, ᱟᱢᱟᱜ ᱦᱚᱸ ᱩᱱᱟᱹᱜ ᱜᱮ ᱟᱹᱭᱫᱟᱹᱨ ᱢᱮᱱᱟᱜᱼᱟ᱾ ᱚᱱᱟ ᱨᱮᱭᱟᱜ ᱫᱚ ᱞᱟᱹᱠᱛᱤ ᱵᱟᱝ ᱦᱩᱭᱩᱜᱼᱟ, ᱟᱭᱳ᱾ ᱤᱧ ᱚᱲᱟᱜ ᱵᱟᱹᱜᱤ ᱠᱟᱛᱮᱧ ᱪᱟᱞᱟᱣ ᱡᱚᱝ ᱠᱟᱱᱟ᱾ ᱵᱟᱝ᱾ ᱤᱧᱟᱹᱜ ᱦᱚᱲᱢᱚ ᱨᱮᱭᱟᱜ ᱢᱟᱭᱟᱢ ᱮᱢ ᱠᱟᱛᱮ ᱨᱮᱦᱚᱸ ᱟᱹᱵᱤᱱᱟᱜ ᱨᱤᱱ ᱫᱚ ᱵᱟᱹᱧ ᱦᱟᱞᱟ ᱫᱟᱲᱮᱭᱟᱜᱼᱟ᱾ ᱤᱧ ᱛᱤᱱᱟᱹᱜ ᱫᱤᱱᱤᱧ ᱵᱟᱧᱪᱟᱜᱼᱟ, ᱟᱹᱵᱤᱱ ᱜᱮ ᱟᱭᱳ ᱵᱟᱵᱟ ᱢᱮᱱᱛᱮᱧ ᱵᱟᱲᱟᱭ ᱵᱤᱱᱟ᱾ ᱤᱧᱟᱹᱜ ᱱᱚᱣᱟ ᱟᱹᱭᱫᱟᱹᱨ ᱛᱮ ᱟᱞᱚᱵᱤᱱ ᱨᱟᱹᱡᱤᱭᱟ᱾ ᱟᱞᱚᱢ ᱪᱟᱞᱟᱜᱼᱟ ᱵᱟᱵᱟ᱾ ᱱᱩᱱᱟᱹᱜ ᱥᱮᱨᱢᱟ ᱫᱷᱟᱹᱵᱤᱡ ᱡᱟᱦᱟᱱ ᱠᱟᱛᱷᱟ ᱚᱠᱚᱭ ᱦᱚᱸ ᱵᱟᱹᱧ ᱵᱟᱰᱟᱭ ᱦᱚᱪᱚ ᱟᱠᱟᱫ ᱠᱚᱣᱟ᱾ ᱛᱮᱦᱮᱧ ᱢᱤᱫ ᱰᱚᱸᱰᱮᱠ ᱨᱮ ᱟᱢ ᱚᱱᱟ ᱠᱟᱛᱷᱟ ᱡᱷᱚᱛᱚᱢ ᱞᱟᱹᱭ ᱥᱚᱫᱚᱨ ᱠᱮᱜᱼᱟ᱾ ᱱᱚᱣᱟ ᱫᱚ ᱪᱮᱫ ᱮᱢ ᱪᱤᱠᱟᱹ ᱠᱮᱜᱼᱟ, ᱡᱚᱭ? ᱱᱚᱣᱟ ᱫᱚ ᱪᱮᱫ ᱮᱢ ᱪᱤᱠᱟᱹ ᱠᱮᱜᱼᱟ? ᱦᱮᱸ, ᱪᱮᱫ? ᱳᱭ, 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 ᱪᱮᱫ ᱪᱤᱠᱟᱹ ᱠᱟᱱᱟ? ᱪᱮᱫ? ᱳᱭ᱾ ᱚᱠᱚᱭ? ᱭᱟ, ᱭᱟ, ᱳᱭ, ᱪᱩᱨᱤ ᱠᱚ ᱞᱟᱜᱟᱣᱟᱹᱧ ᱠᱟᱱᱟ᱾ ᱭᱟ, ᱭᱟ, ᱟᱲᱟᱜ ᱠᱟᱹᱧ ᱯᱮ, ᱤᱧ ᱫᱚ ᱪᱮᱫ ᱤᱧ ᱪᱤᱠᱟᱹ ᱠᱟᱜᱼᱟ? ᱵᱟᱝᱟ, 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 ᱵᱟᱝᱟ᱾ ᱮᱭ, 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 ᱰᱟᱠᱟᱛ! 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 ᱰᱟᱠᱟᱛ ᱠᱚ ᱤᱫᱤ ᱠᱟᱹᱫᱤᱧᱟ, ᱰᱟᱠᱟᱛ! ᱰᱟᱠᱟᱛ! ᱚᱠᱚᱭ ᱚᱠᱟᱨᱮ ᱢᱮᱱᱟᱜ ᱯᱮᱭᱟ? ᱵᱟᱧᱪᱟᱣ ᱠᱟᱹᱧ ᱯᱮ! ᱰᱟᱠᱟᱛ! ᱰᱟᱠᱟᱛ! ᱰᱟᱠᱟᱛ ᱴᱟᱠᱟ ᱤᱫᱤ ᱠᱟᱛᱮ ᱠᱚ ᱫᱟᱹᱲ ᱠᱮᱜᱼᱟ! ᱮ, ᱴᱟᱠᱟ! ᱱᱩᱠᱩ ᱢᱟ ᱥᱟᱹᱨᱤ ᱥᱟᱹᱨᱤ ᱰᱟᱠᱟᱛ! ᱤᱧᱟᱜ ᱴᱟᱠᱟ ᱠᱚ ᱰᱟᱠᱟᱛ ᱟᱠᱟᱫᱼᱟ! ᱪᱚᱞᱚ ᱞᱟᱝ! ᱴᱟᱠᱟ ᱪᱟᱞᱟᱜ ᱠᱷᱟᱱ ᱪᱟᱞᱟᱣ, ᱪᱚᱞᱚ, ᱪᱚᱞᱚ ᱞᱟᱝ! ᱪᱚᱞᱚ, ᱩᱥᱟᱹᱨᱟ ᱡᱤᱣᱤ ᱟᱹᱛᱠᱤᱨ ᱠᱟᱛᱮ ᱫᱟᱹᱲ ᱢᱮ! ᱪᱚᱞᱚ ᱭᱟ, ᱪᱚᱞᱚ, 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 ᱪᱚᱞᱚ! ᱡᱟ ᱵᱟᱵᱟ, ᱩᱱᱟᱹᱜ ᱠᱚᱥᱴᱚ ᱠᱟᱛᱮ ᱢᱟᱞᱴᱟᱜ ᱤᱧ ᱵᱟᱧᱪᱟᱣ ᱠᱮᱫ, ᱢᱟᱹᱞᱤᱠ ᱜᱮ ᱦᱟᱣᱟ᱾ ᱡᱟᱦᱟᱸ ᱠᱟᱱ ᱜᱮ᱾ ᱳᱨᱮ ᱵᱟᱵᱟ ᱨᱮ, ᱢᱤᱫ ᱥᱟᱶᱛᱮ ᱡᱤᱭᱚᱱ ᱨᱮ ᱱᱩᱱᱟᱹᱜ ᱫᱚ ᱵᱟᱹᱧ ᱧᱮᱞ ᱟᱠᱟᱫᱼᱟ᱾ ᱪᱮᱫ ᱤᱧ ᱪᱤᱠᱟᱹᱭᱟ? ᱥᱩᱵᱤᱱᱚᱭ ᱠᱤᱥᱠᱩ, 17A, Salt Lake, Sector 2, Kolkata 91. Hello, hello. ᱜᱚᱝᱠᱮ, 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 ᱜᱚᱝᱠᱮ! ᱪᱮᱫ ᱪᱤᱠᱟᱹ ᱠᱟᱱᱟ? ᱫᱟᱹᱲ ᱵᱤᱱ ᱜᱚᱝᱠᱮ, ᱫᱟᱹᱲ ᱵᱤᱱ! ᱪᱮᱫᱟᱜ? ᱪᱮᱫ ᱪᱤᱠᱟᱹ ᱠᱟᱱᱟ? ᱚᱠᱟᱨᱮ? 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 ᱱᱚᱰᱮ, ᱱᱚᱰᱮ ᱜᱮ ᱜᱚᱝᱠᱮ, ᱜᱮᱴ ᱥᱮᱱ ᱞᱮᱠᱟᱛᱮ ᱵᱚᱞᱚᱱᱤᱧ ᱧᱮᱞ ᱟᱠᱟᱫᱮᱭᱟ᱾ ᱯᱟᱪᱩ! ᱥᱟᱨ᱾ ᱯᱟᱪᱩ, ᱤᱧᱟᱹᱜ ᱵᱟᱱᱫᱩᱠ ᱟᱹᱜᱩ ᱠᱟᱛᱤᱧ ᱢᱮ᱾ ᱮᱱᱟᱝ ᱮᱠᱷᱮᱱ ᱛᱤ ᱛᱤᱧ ᱛᱟᱦᱮᱸ ᱠᱟᱱ ᱛᱮ ᱤᱧᱟᱹᱜ ᱵᱨᱤᱯ ᱠᱮᱥ ᱮ ᱦᱟᱛᱟᱣ ᱟᱠᱟᱫᱼᱟ᱾ ᱱᱤᱛᱚᱜ ᱩᱱᱤ ᱦᱮᱡ ᱦᱚᱪᱚᱣᱟᱭ ᱢᱮ, ᱮᱢᱚᱱᱤᱧ ᱮᱢᱟᱭᱟ ᱥᱮ ᱜᱚᱡᱟ᱾ ᱠᱟᱱᱟ ᱪᱤᱠᱟᱹᱭᱮᱱᱟ ᱵᱟᱹᱵᱩ? ᱥᱩᱡᱚᱱ! ᱢᱚᱦᱟᱱᱛᱚ! ᱪᱮᱫ ᱜᱚᱝᱠᱮ? ᱚᱲᱟᱜ ᱨᱮ ᱰᱟᱠᱟᱛ ᱠᱚ ᱵᱚᱞᱚ ᱟᱠᱟᱱᱟ᱾ ᱥᱟᱵᱫᱷᱟᱱ! ᱯᱟᱪᱩ! ᱯᱟᱪᱩ! ᱯᱟᱪᱩ, ᱤᱧᱟᱹᱜ ᱵᱟᱱᱫᱩᱠ ᱮᱢ ᱠᱟᱛᱤᱧ ᱢᱮ᱾ ᱰᱟᱠᱟᱛ ᱮ ᱵᱚᱞᱚᱱ ᱠᱟᱱᱟ᱾ ᱰᱟᱠᱟᱛ! ᱚᱲᱟᱜ ᱨᱮ ᱡᱟᱦᱟᱸᱭ ᱢᱮᱱᱟᱜ ᱯᱮᱭᱟ? ᱚᱠᱚᱭ ᱵᱟᱹᱱᱩᱜ ᱠᱚᱣᱟ᱾ ᱟᱹᱵᱤᱱ ᱫᱚ ᱚᱠᱚᱭ? ᱠᱤᱥᱠᱩ, ᱥᱩᱵᱤᱱᱚᱭ ᱠᱤᱥᱠᱩ᱾ ᱦᱚᱨ ᱨᱮ ᱰᱟᱠᱟᱛᱤ ᱠᱟᱛᱮ ᱟᱨᱦᱚᱸ ᱚᱲᱟᱜ ᱨᱮᱢ ᱦᱮᱡ ᱟᱠᱟᱱᱟ᱾ ᱩᱥᱟᱹᱨᱟ ᱪᱟᱞᱟᱣ ᱡᱚᱝ ᱢᱮ, ᱟᱨ ᱵᱟᱝᱠᱷᱟᱱ ᱞᱟᱝ ᱴᱷᱩ ᱢᱮᱭᱟ᱾ ᱛᱷᱤᱨᱩ ᱵᱤᱱ, ᱤᱧ ᱫᱚ ᱵᱟᱹᱧ ᱰᱟᱠᱟᱛ ᱟᱠᱟᱫᱼᱟ᱾ ᱵᱚᱨᱚᱝ ᱰᱟᱠᱟᱛ ᱴᱷᱮᱱ ᱠᱷᱚᱱᱟᱜ ᱱᱚᱣᱟ ᱵᱨᱤᱯ ᱠᱮᱥ ᱟᱹᱵᱤᱱᱟᱜ ᱤᱧ ᱨᱮᱡ ᱟᱹᱜᱩ ᱟᱠᱟᱫᱼᱟ᱾ ᱯᱞᱟᱱ ᱴᱟ ᱟᱹᱰᱤ ᱵᱷᱟᱹᱜᱤᱢ ᱵᱮᱱᱟᱣ ᱟᱠᱟᱫᱼᱟ ᱠᱚᱲᱟ, ᱦᱮᱸ? ᱯᱮᱨᱮᱡ ᱵᱨᱤᱯ ᱠᱮᱥ ᱠᱷᱟᱹᱞᱤ ᱠᱟᱛᱮ ᱟᱨᱦᱚᱸ ᱯᱮᱨᱮᱡ ᱞᱟᱹᱜᱤᱫ ᱮᱢ ᱦᱮᱡ ᱟᱠᱟᱱᱟ, ᱦᱮᱸ? ᱵᱟᱝᱟ, ᱱᱚᱣᱟ ᱫᱚ ᱵᱟᱝ ᱠᱷᱟᱹᱞᱤ ᱜᱮᱭᱟ, ᱯᱮᱨᱮᱡ ᱜᱮᱭᱟ᱾ ᱱᱟᱜᱼᱟᱭ᱾ ᱵᱟᱵᱟ, ᱯᱟᱪᱩ, ᱮ ᱠᱮᱵᱞᱟ, ᱪᱟᱞᱟᱜ ᱢᱮᱥᱮ, ᱚᱱᱟ ᱵᱨᱤᱯ ᱠᱮᱥ ᱟᱹᱜᱩᱭ ᱢᱮᱥᱮ᱾ ᱪᱟᱞᱟᱜ ᱟᱹᱞᱤᱧ, ᱥᱟᱨ᱾ ᱪᱟᱞᱟᱜ ᱢᱮᱥᱮ᱾ ᱪᱟᱞᱟᱜ ᱟᱹᱞᱤᱧ, ᱪᱟᱞᱟᱜ ᱟᱹᱞᱤᱧ ᱥᱟᱨ᱾ ᱪᱚᱞᱚ, ᱪᱚᱞᱚ, ᱪᱚᱞᱚ᱾ ᱪᱮᱫ ᱦᱚᱸ ᱵᱟᱹᱱᱩᱜ ᱟᱱᱟ ᱛᱚ? ᱵᱟᱝᱟ᱾ ᱦᱮᱸ, ᱥᱟᱨ᱾ 1 ᱞᱟᱠᱷ, 2 ᱞᱟᱠᱷ, 3 ᱞᱟᱠᱷ, 4 ᱞᱟᱠᱷ, 5 ᱞᱟᱠᱷ᱾ ᱟᱨᱮ, ᱱᱚᱣᱟ ᱢᱟ ᱴᱷᱤᱠ ᱜᱮᱭᱟ᱾ ᱪᱟᱞᱟᱜ ᱠᱟᱱᱟᱞᱤᱧ᱾ ᱦᱟᱯᱮ᱾ ᱱᱩᱱᱟᱹᱜ ᱜᱟᱱ ᱴᱟᱠᱟ ᱧᱮᱞ ᱠᱟᱛᱮ ᱨᱮᱦᱚᱸ ᱵᱟᱢ ᱦᱟᱛᱟᱣ ᱞᱮᱜᱼᱟ? ᱮᱴᱟᱜ ᱦᱚᱲᱟᱜ ᱡᱟᱦᱟᱱ ᱡᱤᱱᱤᱥ ᱨᱮ ᱟᱹᱞᱤᱧᱟᱜ ᱞᱳᱵᱷ ᱵᱟᱹᱱᱩᱜ ᱟᱹᱱᱤᱡ, ᱥᱮᱨ᱾ ᱟᱢ ᱞᱮᱠᱟᱱ ᱠᱚᱲᱟ ᱢᱟᱛᱚ ᱛᱤᱥ ᱦᱚᱸ ᱵᱟᱹᱧ ᱧᱮᱞ ᱟᱠᱟᱫ ᱠᱚᱣᱟ ᱭᱟ᱾ ᱟᱞᱮ ᱦᱚᱸ ᱵᱟᱞᱮ ᱧᱮᱞ ᱟᱠᱟᱫ ᱠᱚᱣᱟ, ᱜᱚᱢᱠᱮ᱾ Shut up! Sorry, sir. ᱪᱮᱫ ᱛᱟᱢ ᱧᱩᱛᱩᱢ? ᱚᱡᱚᱭ, ᱚᱡᱚᱭ ᱦᱟᱸᱥᱫᱟ᱾ ᱚᱡᱚᱭ! ᱛᱟ ᱢᱟᱱᱮ ᱡᱟᱦᱟᱸᱭ ᱵᱟᱠᱚ ᱡᱚᱭ ᱫᱟᱲᱮᱭᱟᱭᱟ᱾ ᱦᱮᱸ, ᱟᱫᱚ ᱵᱟᱵᱟ, ᱪᱮᱫ ᱮᱢ ᱪᱤᱠᱟᱹᱭ ᱜᱮᱭᱟ? ᱱᱤᱛ ᱫᱷᱟᱹᱵᱤᱡ ᱛᱮ ᱪᱮᱫ ᱦᱚᱸ ᱟᱹᱣᱨᱤᱧ ᱪᱤᱠᱟᱹᱭᱟ, ᱛᱚᱵᱮ ᱪᱤᱠᱟᱹ ᱨᱮᱭᱟᱜ ᱤᱧ ᱨᱤᱠᱟᱹ ᱟᱠᱟᱫᱼᱟ᱾ ᱪᱮᱫ ᱪᱤᱠᱟᱹ ᱨᱮᱱᱟᱜ ᱮᱢ ᱨᱤᱠᱟᱹ ᱟᱠᱟᱫᱼᱟ? ᱪᱟᱹᱠᱨᱤ? ᱦᱳᱭ, ᱥᱮᱨ᱾ ᱦᱩᱭᱩᱜᱼᱟ, ᱦᱩᱭᱩᱜᱼᱟ᱾ ᱛᱤᱱ ᱫᱷᱟᱹᱨᱤᱡ ᱮᱢ ᱚᱞ ᱯᱟᱲᱦᱟᱣ ᱟᱠᱟᱱᱟ? ᱳᱨᱮ ᱵᱟᱵᱟ, ᱳᱵᱷᱟᱨ ᱠᱳᱣᱟᱞᱤᱯᱷᱤᱠᱮᱥᱚᱱ᱾ ᱥᱚᱨᱤ, ᱟᱹᱵᱤᱱᱟᱜ ᱪᱟᱹᱠᱨᱤ ᱫᱚ ᱵᱟᱝ ᱦᱩᱭ ᱞᱮᱱᱟ᱾ ᱪᱮᱫ ᱮᱢ ᱩᱭᱦᱟᱹᱨᱮᱜᱼᱟ? ᱥᱮᱨ, ᱡᱟᱹᱥᱛᱤ ᱫᱚ ᱵᱟᱝᱟ, 5, 6᱾ ᱴᱷᱤᱠ᱾ ᱢᱟᱹᱱᱢᱤᱭᱟᱜ ᱡᱷᱚᱛᱚ ᱠᱷᱚᱱᱟᱜ ᱢᱟᱨᱟᱝ ᱠᱳᱣᱟᱞᱤᱯᱷᱤᱠᱮᱥᱚᱱ ᱦᱩᱭᱩᱜ ᱠᱟᱱᱟ ᱢᱟᱹᱱᱢᱤᱭᱟᱜ ᱥᱚᱛ ᱵᱮᱵᱚᱦᱟᱨ᱾ ᱚᱱᱟ ᱫᱚ ᱟᱢᱟᱜ ᱢᱮᱱᱟᱜᱼᱟ᱾ ᱟᱢᱟᱜ ᱪᱟᱹᱠᱨᱤ ᱯᱟᱠᱟ, ᱟᱢ ᱫᱚ ᱤᱧ ᱴᱷᱮᱱ ᱜᱮᱢ ᱛᱟᱦᱮᱱᱟ᱾ ᱟᱹᱵᱤᱱ ᱴᱷᱮᱱ? ᱪᱮᱫᱟᱜ? ᱟᱢ ᱫᱚ ᱤᱧ ᱵᱟᱢ ᱠᱩᱥᱤᱭᱟᱹᱧ ᱠᱟᱱᱟ? ᱦᱮᱸ? ᱤᱧ ᱴᱷᱮᱱᱮᱢ ᱛᱟᱦᱮᱸ ᱞᱮᱱᱠᱷᱟᱱ ᱟᱢᱟᱜ ᱢᱟᱹᱱ ᱪᱟᱞᱟᱜ ᱛᱟᱢᱟ᱾ ᱵᱟᱝ, ᱵᱟᱝ, ᱛᱚᱵᱮ᱾ ᱱᱳ ᱛᱚᱵᱮ, ᱱᱳ ᱛᱚᱵᱮ᱾ ᱦᱟᱸ, ᱵᱩᱡᱷᱟᱹᱣ ᱠᱮᱜᱼᱟᱢ? ᱱᱚᱣᱟ ᱚᱲᱟᱜ ᱨᱮᱱ ᱡᱷᱚᱛᱚ ᱦᱚᱲ ᱜᱮᱥᱮ ᱯᱷᱟᱹᱠᱤ ᱵᱟᱫ ᱪᱟᱵᱟ ᱟᱠᱟᱱᱟ ᱠᱚ᱾ ᱦᱮᱸ, ᱱᱩᱜᱼᱩᱭ ᱡᱮ ᱫᱟᱨᱣᱟᱱ, ᱴᱷᱤᱠ ᱥᱟᱺᱦᱤᱡ ᱜᱮ ᱵᱟᱭ ᱰᱤᱭᱩᱴᱤᱭᱟ᱾ ᱟᱨ ᱱᱩᱜᱼᱩᱭ ᱢᱟᱹᱞᱤ, ᱵᱟᱦᱟ ᱠᱩᱢᱵᱽᱲᱩ ᱠᱟᱛᱮ ᱡᱷᱚᱛᱚ ᱵᱟᱡᱟᱨ ᱨᱮ ᱟᱹᱠᱷᱨᱤᱧ ᱦᱚᱴᱚ ᱠᱟᱜᱼᱟᱭ᱾ ᱟᱨ ᱱᱩᱜᱼᱩᱭ ᱡᱮᱢ ᱧᱮᱞᱮ ᱠᱟᱱᱟ ᱢᱚᱦᱚᱱᱛᱚ, ᱱᱩᱭ ᱪᱚᱸᱫᱟ ᱪᱚᱸᱫᱟ ᱛᱮ ᱤᱧ ᱠᱷᱚᱱᱟᱜ ᱢᱟᱲᱟᱝ ᱨᱮᱜᱮ ᱡᱚᱢᱟᱭ᱾ ᱟᱨ ᱩᱱᱤ, ᱩᱱᱤ ᱡᱮ ᱰᱨᱟᱭᱵᱷᱟᱨ, ᱱᱩᱭ ᱰᱨᱟᱭᱵᱷᱟᱨ ᱯᱮᱴᱨᱳᱞ ᱠᱩᱢᱵᱽᱲᱩ ᱠᱟᱛᱮ ᱵᱟᱡᱟᱨ ᱨᱮ ᱟᱹᱠᱷᱨᱤᱧᱟᱭ᱾ ᱟᱨ ᱱᱩᱭ ᱡᱮ ᱯᱟᱪᱩ, ᱵᱟᱡᱟᱨ ᱪᱟᱞᱟᱣ ᱠᱟᱛᱮ ᱵᱟᱹᱲᱛᱤ ᱯᱩᱭᱥᱟᱹ ᱴᱷᱮᱢᱟᱣ ᱩᱠᱩ ᱡᱚᱝᱟ᱾ ᱡᱷᱚᱛᱚ ᱦᱚᱲ ᱯᱮ ᱴᱟᱭᱤᱴ ᱩᱛᱟᱹᱨᱚᱜᱼᱟ, ᱵᱩᱡᱷᱟᱹᱣ ᱠᱮᱜᱼᱟ ᱯᱮ? ᱟᱢᱮᱢ ᱦᱩᱭᱩᱜ ᱠᱟᱱᱟ ᱤᱧᱤᱡ PA, ᱢᱟᱱᱮ ᱯᱟᱨᱥᱚᱱᱟᱞ ᱮᱥᱤᱥᱴᱮᱱᱴ᱾ ᱪᱤᱯ ᱫᱟᱨᱣᱟᱱ ᱴᱩ ᱠᱮᱥᱤᱭᱟᱨ᱾ ᱡᱟᱠ ᱜᱮ, ᱛᱟᱦᱮᱸ ᱨᱮᱭᱟᱜ ᱡᱟᱭᱜᱟ ᱛᱚ ᱧᱟᱢᱮᱱᱟ᱾ ᱮᱭ! ᱦᱮᱸ? ᱚᱱᱟ ᱪᱤᱯ ᱫᱟᱨᱣᱟᱱ ᱴᱩ ᱠᱮᱥᱤᱭᱟᱨ᱾ ᱟᱥᱚᱞ ᱠᱟᱛᱷᱟ, ᱱᱚᱣᱟ ᱚᱲᱟᱜ ᱨᱮᱱᱟᱜ ᱵᱷᱟᱹᱜᱤ ᱢᱚᱱᱫᱚ ᱡᱷᱚᱛᱚ ᱟᱢᱟᱜ ᱛᱤᱨᱤᱧ ᱪᱟᱞ ᱠᱮᱜᱼᱟ᱾ ᱦᱮᱸ, ᱦᱟᱯᱮ᱾ ᱱᱟᱜᱼᱟᱭ ᱱᱮ, ᱱᱟᱜᱼᱟᱭ ᱥᱟᱵ ᱢᱮ 50,000᱾ ᱢᱤᱫ ᱪᱟᱸᱫᱚ ᱨᱮᱭᱟᱜ ᱠᱷᱚᱨᱚᱪ᱾ ᱱᱚᱣᱟ ᱠᱷᱚᱱᱟᱜ ᱜᱮ ᱡᱷᱚᱛᱚ ᱦᱚᱲᱟᱜ ᱢᱟᱭᱱᱮ ᱴᱟᱭᱱᱮ ᱢᱮᱴᱟᱣ ᱛᱟᱠᱚᱣᱟ, ᱦᱮᱸ? ᱛᱚᱵᱮ ᱟᱞᱚᱢ ᱢᱚᱱᱮᱭᱟ 5 ᱞᱟᱠᱷ ᱴᱟᱠᱟᱢ ᱨᱩᱣᱟᱹᱲ ᱟᱹᱜᱩ ᱟᱠᱟᱫ ᱛᱮ ᱱᱚᱣᱟ ᱴᱟᱠᱟ ᱮᱢ ᱟᱛᱮ ᱟᱢᱤᱧ ᱯᱟᱹᱛᱭᱟᱹᱣ ᱟᱢᱟ᱾ ᱵᱟᱝ, ᱯᱟᱭ ᱴᱩ ᱯᱟᱭ ᱦᱤᱥᱟᱹᱵᱤᱧ ᱦᱟᱛᱟᱣᱟ, ᱤᱱᱟᱹ ᱛᱟᱭᱱᱚᱢ ᱟᱢᱟᱜ ᱢᱟᱭᱱᱮᱧ ᱴᱷᱤᱠ ᱛᱟᱢᱟ᱾ ᱴᱷᱤᱠ ᱜᱮᱭᱟ, ᱥᱟᱨ᱾ ᱟᱨ ᱟᱸᱡᱚᱢ ᱢᱮ, ᱡᱟᱦᱟᱸᱭ ᱴᱟᱠᱟ ᱠᱚ ᱠᱚᱭ ᱞᱮᱢ ᱠᱷᱟᱱ ᱟᱞᱚᱢ ᱫᱟᱱᱵᱤᱨ ᱦᱚᱨᱤᱥᱪᱚᱱᱫᱨᱚ ᱜᱚᱫᱚᱜᱼᱟ᱾ ᱪᱮᱫ ᱞᱟᱹᱠᱛᱤ, ᱪᱤᱠᱟᱹᱭᱟᱢ, ᱠᱷᱩᱵ ᱫᱚᱨᱠᱟᱨ ᱥᱮ ᱵᱟᱝ? ᱡᱷᱚᱛᱚᱱᱟᱜ ᱠᱩᱞᱤ ᱵᱩᱡᱷᱟᱹᱣ ᱠᱟᱛᱮ ᱛᱚᱵᱮ ᱴᱟᱠᱟᱢ ᱮᱢᱟ ᱠᱚᱣᱟ, ᱵᱩᱡᱷᱟᱹᱣ ᱠᱮᱜᱼᱟᱢ? ᱯᱟᱪᱩ! ᱭᱮᱥ, ᱭᱮᱥ ᱥᱟᱨ᱾ ᱚᱱᱟ ᱢᱩᱪᱟᱹᱫ ᱚᱲᱟᱜ ᱨᱮ ᱱᱩᱭ ᱛᱟᱦᱮᱸ ᱨᱮᱱᱟᱜ ᱵᱮᱵᱚᱥᱛᱷᱟ ᱢᱮ᱾ ᱳᱠᱮ ᱥᱟᱨ᱾ ᱟᱨ ᱟᱸᱡᱚᱢ ᱢᱮ, ᱱᱚᱣᱟ ᱴᱟᱠᱟ ᱠᱷᱚᱱᱟᱜ 1000 ᱜᱟᱱ ᱴᱟᱠᱟ ᱦᱟᱛᱟᱣ ᱠᱟᱛᱮ ᱵᱟᱨᱭᱟ ᱜᱟᱱ ᱰᱨᱮᱥ ᱠᱤᱨᱤᱧ ᱡᱚᱝ ᱢᱮ᱾ ᱦᱮᱡ ᱟᱠᱟᱱᱟᱢ ᱛᱚ ᱟᱢ ᱢᱟ ᱠᱷᱟᱹᱞᱤ ᱮᱠᱷᱮᱱ ᱛᱤ᱾ ᱫᱮᱞᱟ, ᱫᱮᱞᱟ ᱡᱟᱶᱟᱭ, ᱫᱮᱞᱟ, ᱫᱮᱞᱟ᱾ ᱟᱯᱮ ᱫᱚᱯᱮ ᱛᱤᱸᱜᱩ ᱟᱠᱟᱱᱟ ᱪᱮᱫᱟᱜ? ᱱᱤᱛᱚᱜ ᱫᱚ ᱪᱟᱞᱟᱜ ᱯᱮ᱾ ᱮᱭ, ᱟᱸᱡᱚᱢ ᱯᱮ, ᱛᱚᱵᱮ ᱥᱟᱵᱫᱷᱟᱱ᱾ ᱟᱢᱮᱢ ᱦᱩᱭᱩᱜ ᱠᱟᱱᱟ ᱤᱧᱤᱡ PA, ᱢᱟᱱᱮ ᱯᱟᱨᱥᱚᱱᱟᱞ ᱮᱥᱤᱥᱴᱮᱱᱴ᱾ ᱪᱤᱯ ᱫᱟᱨᱣᱟᱱ ᱴᱩ ᱠᱮᱥᱤᱭᱟᱨ᱾ ᱪᱤᱯ ᱫᱟᱨᱣᱟᱱ ᱴᱩ ᱠᱮᱥᱤᱭᱟᱨ᱾ ᱡᱷᱟᱠᱟᱥ ᱪᱟᱹᱠᱨᱤ᱾ ᱱᱤᱛᱚᱜ ᱜᱮ ᱞᱟᱭᱤᱴ ᱪᱟᱞᱟᱜ ᱨᱮᱱᱟᱜ ᱛᱟᱦᱮᱸ ᱠᱟᱱᱟ᱾ ᱠᱤᱥᱟᱹᱬ ᱚᱲᱟᱜ ᱨᱮ ᱪᱮᱫ ᱩᱫᱽᱜᱟᱹᱨ ᱭᱟ ᱵᱟᱯᱟ᱾ ᱫᱷᱟᱹᱨ᱾ ᱩᱯᱷ᱾ ᱱᱩᱜᱼᱩᱭ ᱡᱮ ᱫᱟᱨᱣᱟᱱ, ᱴᱷᱤᱠ ᱥᱟᱺᱦᱤᱡ ᱜᱮ ᱵᱟᱭ ᱰᱤᱭᱩᱴᱤᱭᱟ᱾ ᱚᱱᱟ ᱜᱮᱛᱚ᱾ ᱦᱟᱯᱮ, ᱛᱮᱦᱮᱧ ᱫᱚ ᱟᱢ ᱞᱟᱝ ᱯᱟᱲᱟᱣ ᱟᱠᱟᱫ ᱢᱮᱭᱟ᱾ ᱮᱭ, ᱮ, ᱠᱩᱢᱵᱽᱲᱩ! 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 ᱫᱟᱨᱣᱟᱱ ᱠᱩᱢᱵᱽᱲᱩ! ᱚᱠᱟᱭ ᱱᱟᱯᱮ ᱚᱲᱟᱜ ᱨᱮᱱ ᱦᱚᱲ? ᱠᱩᱢᱵᱽᱲᱩ! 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 ᱚᱠᱟᱭ ᱱᱟᱯᱮ ᱚᱲᱟᱜ ᱦᱚᱲ? ᱚᱠᱚᱭ ᱦᱤᱡᱩᱜ ᱯᱮ? ᱠᱩᱢᱵᱽᱲᱩ ᱥᱟᱵ ᱟᱠᱟᱫᱮᱭᱟ, ᱠᱩᱢᱵᱽᱲᱩ! ᱯᱟᱪᱩ! ᱫᱟᱨᱣᱟᱱ! ᱯᱟᱪᱩ! ᱵᱚᱱᱫᱷᱩ! ᱚᱠᱟᱭ ᱱᱟᱯᱮ ᱚᱲᱟᱜ ᱦᱚᱲ? ᱠᱩᱢᱵᱽᱲᱩ ᱥᱟᱵ ᱟᱠᱟᱫᱮᱭᱟ! ᱦᱮᱸ? ᱡᱟᱦᱟᱸ ᱛᱤᱱᱟᱹᱜ ᱴᱷᱮᱱᱴᱚᱲ ᱨᱮᱦᱚᱸ ᱛᱮᱦᱮᱧ ᱫᱚ ᱵᱟᱹᱧ ᱟᱲᱟᱜ ᱢᱮᱭᱟ᱾ ᱢᱟᱢᱚ ᱚᱲᱟᱜ ᱤᱧ ᱧᱮᱞ ᱦᱚᱪᱚ ᱢᱮᱭᱟ ᱟᱢ ᱫᱚ᱾ ᱟᱨᱮ, ᱚᱠᱟ ᱪᱟᱵᱟᱭᱮᱱᱟ ᱯᱮ ᱚᱲᱟᱜ ᱦᱚᱲ? ᱠᱩᱢᱵᱽᱲᱩ ᱥᱟᱵ ᱟᱠᱟᱫᱮᱭᱟ, ᱞᱚᱜᱚᱱ ᱦᱤᱡᱩᱜ ᱯᱮ᱾ ᱱᱚᱜᱼᱚᱭ ᱥᱟᱨ ᱱᱟᱛᱮ ᱨᱮ᱾ ᱟᱹᱜᱩ᱾ ᱥᱩᱨ ᱛᱮ ᱟᱹᱜᱩᱭᱮᱢ᱾ ᱱᱚᱜᱼᱚᱭ ᱥᱟᱨ, ᱠᱩᱢᱟᱹᱝ ᱥᱟᱵ ᱠᱟᱛᱮ ᱱᱚᱜᱼᱚᱭ ᱧᱮᱞ ᱵᱤᱱ᱾ ᱟᱨᱮ, ᱵᱤᱴᱤ, ᱟᱢ? ᱰᱮᱰᱤ, ᱤᱧ ᱫᱚ ᱠᱷᱩᱵ ᱩᱫᱽᱜᱟᱹᱨᱤᱧ ᱠᱟᱱ ᱛᱟᱦᱮᱸᱫ᱾ ᱦᱮᱸ᱾ ᱚᱱᱟᱛᱮ ᱚᱸᱰᱮᱧ ᱛᱤᱸᱜᱩ ᱟᱠᱟᱱᱟ᱾ ᱟᱨ ᱱᱩᱭ ᱜᱩᱱᱰᱟ ᱢᱟ᱾ ᱮᱭ, I shall shoot you! ᱱᱚᱝᱠᱟ ᱥᱩᱴ ᱥᱟᱴ ᱟᱛᱮ ᱢᱤᱫᱴᱟᱝ ᱠᱩᱲᱤ ᱦᱚᱯᱚᱱ ᱧᱤᱫᱟᱹ ᱵᱮᱲᱟ ᱛᱤᱸᱜᱩ ᱠᱚᱜᱼᱟ, ᱴᱷᱤᱠ ᱵᱟᱹᱧ ᱵᱩᱡᱷᱟᱹᱣ ᱫᱟᱲᱮ ᱠᱟᱜᱼᱟ, ᱥᱟᱨ᱾ ᱚᱱᱟᱛᱮ ᱠᱩᱢᱵᱽᱲᱩ ᱢᱚᱱᱮ ᱠᱟᱛᱮᱧ ᱥᱟᱵ ᱟᱠᱟᱫᱮᱭᱟ, ᱥᱟᱨ᱾ ᱮᱭ, ᱧᱮᱞ ᱢᱮᱥᱮ ᱢᱟ ᱠᱟᱱᱰᱚ᱾ ᱫᱩ, ᱫᱩ, ᱚᱲᱟᱜ ᱵᱚᱞᱚᱱ ᱢᱮ᱾ ᱱᱩᱭ ᱫᱚ ᱛᱮᱦᱮᱧ ᱜᱮ ᱮᱯᱚᱭᱮᱱᱴᱢᱮᱱᱴ ᱤᱧ ᱮᱢ ᱠᱟᱣᱫᱮᱭᱟ᱾ ᱵᱷᱮᱨᱤ ᱜᱩᱰ ᱵᱚᱭ᱾ ᱟᱢ ᱢᱟ ᱵᱟᱢ ᱛᱟᱦᱮᱸ ᱠᱟᱱᱟ, ᱚᱱᱟᱛᱮ ᱵᱟᱢ ᱵᱟᱲᱟᱭ ᱟᱠᱟᱫᱼᱟ᱾ ᱟᱸᱡᱚᱢ ᱢᱮ ᱠᱚᱲᱟ, ᱱᱩᱭ ᱫᱚ ᱦᱩᱭᱩᱜ ᱠᱟᱱᱟ ᱤᱧᱤᱡ ᱚᱱᱞᱤ ᱰᱚᱴᱟᱨ, ᱢᱤᱫᱴᱟᱝ ᱵᱚᱞᱮ ᱠᱩᱲᱤ ᱜᱤᱫᱽᱨᱟᱹ᱾ ᱦᱮᱸ᱾ ᱡᱚᱦᱟᱨ ᱜᱮ᱾ ᱦᱮᱸ? ᱟᱢ? ᱟᱹᱵᱤᱱ? ᱟᱢ ᱱᱩᱭᱮᱢ ᱴᱷᱤᱠᱟᱹᱭ ᱜᱮᱭᱟ ᱥᱮ ᱪᱮᱫ ᱭᱳ? ᱴᱷᱤᱠᱟᱹᱭᱟᱹᱧ ᱢᱟᱱᱮ? ᱤᱱᱟᱹ ᱦᱤᱞᱳᱜ ᱦᱟᱹᱠᱩ ᱥᱟᱵ ᱤᱧ ᱪᱟᱞᱟᱣ ᱞᱮᱱᱟ, ᱤᱧ ᱥᱟᱞᱟᱜ ᱡᱟᱭ ᱵᱮᱵᱷᱟᱨ ᱟᱠᱟᱫᱼᱟ᱾ ᱵᱟᱝ, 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 ᱱᱩᱭ ᱚᱱᱠᱟᱱ ᱜᱤᱫᱽᱨᱟᱹ ᱜᱮ ᱵᱟᱝ ᱠᱟᱱᱟ, ᱟᱢᱮᱢ ᱵᱷᱩᱞᱮᱜᱼᱟ᱾ ᱛᱤᱥ ᱦᱚᱸ ᱵᱟᱝᱟ᱾ ᱱᱩᱭ ᱢᱩᱨᱠᱷᱚ ᱫᱚ ᱤᱧ ᱥᱟᱨᱟ ᱡᱤᱵᱚᱱ ᱵᱟᱹᱧ ᱦᱤᱲᱤᱧᱮᱭᱟ᱾ ᱪᱮᱫ ᱵᱷᱟᱜᱽᱜᱚ ᱛᱟᱹᱞᱤᱧ, ᱟᱹᱵᱤᱱ ᱟᱹᱞᱤᱧ ᱥᱟᱨᱟ ᱡᱤᱵᱚᱱ ᱵᱤᱱ ᱩᱭᱦᱟᱹᱨ ᱫᱚᱦᱚ ᱠᱟᱹᱞᱤᱧᱟ᱾ ᱥᱟᱴ ᱟᱯ! ᱱᱚᱰᱮ ᱫᱚ ᱟᱢ ᱚᱠᱚᱭ ᱦᱤᱡᱩᱜ ᱮ ᱞᱟᱹᱭ ᱠᱟᱜ ᱢᱮᱭᱟ? ᱵᱟᱵᱟ, ᱟᱹᱵᱤᱱᱤᱡ ᱵᱟᱵᱟ ᱜᱮᱛᱚ ᱟᱯᱮ ᱚᱲᱟᱜ ᱨᱮᱱᱟᱜ ᱵᱷᱟᱹᱜᱤ ᱢᱚᱱᱫᱚ ᱧᱮᱞᱮ ᱞᱟᱹᱭ ᱠᱟᱜ ᱞᱤᱧ ᱠᱷᱟᱹᱛᱤᱨ ᱜᱮᱛᱚ ᱞᱤᱧ ᱰᱤᱭᱩᱴᱤ ᱛᱟᱦᱮᱸᱫ᱾ ᱟᱨ ᱟᱹᱵᱤᱱ ᱵᱤᱱ ᱞᱟᱹᱭᱮᱫᱼᱟ ᱵᱟᱝᱢᱟ᱾ ᱠᱷᱚᱵᱚᱨᱫᱟᱨ! ᱟᱨ ᱢᱤᱫᱴᱟᱝ ᱠᱟᱛᱷᱟ ᱡᱩᱫᱤᱢ ᱞᱟᱹᱭ ᱠᱟᱜ ᱵᱟᱵᱨᱮ, ᱵᱟᱵᱨᱮ, ᱵᱟᱵᱨᱮ᱾ ᱵᱚᱦᱚᱜ ᱟᱞᱚᱢ ᱞᱚᱞᱚ ᱛᱟᱢᱟ, ᱟᱞᱚᱢ ᱞᱚᱞᱚ᱾ ᱚᱲᱟᱜ ᱪᱚᱞᱚ, ᱚᱲᱟᱜ ᱪᱚᱞᱚ᱾ ᱱᱩᱭ ᱤᱫᱤ ᱠᱟᱛᱮ ᱡᱚᱛᱚᱱᱟᱜ ᱤᱧ ᱞᱟᱹᱭ ᱟᱢᱟ, ᱤᱱᱟᱹ ᱠᱷᱟᱱᱮᱢ ᱢᱚᱱᱮᱭᱟ ᱛᱤᱱᱟᱹᱜ ᱵᱷᱟᱹᱜᱤ ᱜᱤᱫᱽᱨᱟᱹ᱾ ᱤᱭᱟᱝ ᱢᱮᱱ, ᱟᱢ ᱪᱮᱫ ᱦᱚᱸ ᱟᱞᱚᱢ ᱢᱚᱱᱮᱭᱟ᱾ ᱤᱧᱤᱡ ᱢᱤᱫᱴᱟᱝ ᱵᱚᱞᱮ ᱠᱩᱲᱤ ᱜᱤᱫᱽᱨᱟᱹ ᱠᱟᱱᱟᱭ ᱛᱚ, ᱚᱱᱟᱛᱮ ᱠᱟᱹᱴᱤᱡ ᱮ ᱡᱤᱫ ᱜᱮᱭᱟ᱾ ᱠᱟᱹᱴᱤᱡ ᱫᱚ ᱵᱟᱝᱟ ᱥᱟᱨ, ᱟᱹᱰᱤ ᱵᱚᱛᱚᱨᱟᱱᱟᱭ᱾ ᱮᱠᱵᱟᱨᱮ ᱦᱤᱴᱞᱟᱨᱤᱡ ᱜᱚᱲᱚᱢ ᱵᱩᱲᱦᱤ᱾ ᱦᱮᱸ, ᱴᱷᱤᱠ᱾ ᱫᱮᱞᱟ, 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 ᱫᱮᱞᱟ ᱭᱳ, ᱚᱲᱟᱜ ᱫᱮᱞᱟ᱾ ᱫᱮᱞᱟ, ᱦᱤᱡᱩᱜ ᱢᱮ, ᱫᱮᱞᱟ᱾ ᱪᱮᱫ ᱮᱢ ᱵᱩᱡᱷᱟᱹᱣ ᱠᱮᱜᱼᱟ, ᱚᱡᱚᱭ ᱵᱷᱟᱹᱭ? ᱪᱮᱫ? ᱩᱱᱤ ᱡᱮ ᱪᱟᱞᱟᱣ ᱮᱱᱟᱭ? ᱮᱠᱮᱵᱟᱨᱮ ᱥᱟᱭᱠᱞᱳᱱ! ᱵᱤᱡᱚᱭ, ᱠᱟᱹᱴᱤᱡ ᱮᱢ ᱟᱸᱡᱚᱢᱟ ᱵᱟᱵᱟ? ᱞᱟᱹᱭ ᱢᱮ᱾ ᱦᱚᱞᱟ ᱠᱷᱚᱱᱟᱜ ᱦᱟᱹᱥᱩ ᱵᱟᱹᱲᱛᱤ ᱠᱟᱱᱟ, ᱨᱟᱱ ᱵᱟᱹᱱᱩᱜᱼᱟ᱾ ᱵᱟᱹᱱᱩᱜ ᱟᱱ ᱠᱷᱟᱱ ᱫᱚ ᱟᱹᱜᱩ ᱡᱚᱝ ᱢᱮ᱾ ᱛᱤᱱᱟᱹᱜ ᱜᱟᱱ ᱴᱟᱠᱟᱢ ᱮᱢ ᱦᱚᱴᱚ ᱠᱟᱜ ᱠᱷᱟᱱ᱾ ᱱᱚᱣᱟ ᱜᱮᱢ ᱞᱟᱹᱭ ᱞᱮᱠᱷᱟᱱ ᱜᱮᱛᱚ ᱜᱟᱱ ᱠᱚᱜᱼᱟ᱾ ᱱᱚᱜᱼᱚᱭ, ᱱᱚᱣᱟ ᱛᱚᱣᱟ ᱧᱩ ᱜᱚᱫ ᱠᱟᱜ ᱢᱮ᱾ ᱛᱟᱦᱮᱱᱚᱜ ᱥᱮ ᱵᱟᱵᱟ, ᱜᱤᱫᱽᱨᱟᱹ ᱯᱤᱫᱽᱨᱟᱹ ᱢᱮᱱᱟᱜ ᱠᱚᱣᱟ, ᱩᱱᱠᱩ ᱠᱚ ᱧᱩᱭᱟ᱾ ᱟᱢ ᱫᱚ ᱧᱩᱭ ᱢᱮ ᱛᱚ, ᱩᱱᱠᱩ ᱞᱟᱹᱜᱤᱫ ᱫᱚ ᱢᱮᱱᱟᱜ ᱜᱮᱭᱟ᱾ ᱱᱮ ᱥᱟᱵ ᱢᱮ᱾ ᱚᱱᱟᱛᱤᱧ ᱢᱮᱱᱟ, ᱛᱚᱣᱟ ᱪᱤᱠᱟᱹᱛᱮ ᱠᱚᱢᱚᱜ ᱠᱟᱱᱟ? ᱱᱚᱝᱠᱟ ᱫᱤᱱᱟᱹᱢ ᱠᱩᱢᱵᱽᱲᱩ ᱠᱟᱛᱮ ᱵᱤᱱ ᱧᱩ ᱦᱚᱪᱚ ᱞᱮᱠᱷᱟᱱ? ᱠᱩᱢᱵᱽᱲᱩ ᱫᱚ ᱪᱮᱫᱟᱜ ᱵᱤᱱ ᱞᱟᱹᱭᱮᱜᱼᱟ, ᱵᱟᱹᱦᱩ ᱟᱭᱳ? ᱟᱢ ᱵᱟᱵᱟ ᱛᱮᱦᱮᱧ ᱠᱚᱲᱟᱢ ᱦᱟᱹᱥᱩ ᱵᱟᱹᱲᱛᱤ ᱠᱟᱣᱫᱮᱭᱟ, ᱚᱱᱟᱛᱮ᱾ ᱛᱟ ᱤᱧ ᱵᱟᱝ ᱵᱟᱲᱟᱭ ᱦᱚᱪᱚ ᱠᱟᱛᱮ ᱡᱮ ᱛᱚᱣᱟ ᱵᱤᱱ ᱟᱹᱜᱩ ᱠᱮᱭᱟ, ᱚᱱᱟ ᱫᱚ ᱠᱩᱢᱵᱽᱲᱩ ᱵᱟᱝ ᱦᱩᱭ ᱞᱮᱱᱟ? ᱵᱟᱹᱦᱩ, ᱚᱠᱚᱭ ᱪᱮᱫ ᱵᱤᱱ ᱢᱮᱛᱟᱭ ᱠᱟᱱᱟ? ᱛᱷᱤᱨᱚᱜ ᱵᱤᱱ! ᱟᱹᱵᱤᱱᱟᱜ ᱫᱚᱞᱤᱧ ᱧᱩᱭᱟ ᱥᱮᱞᱤᱧ ᱡᱚᱢᱮᱜᱼᱟ, ᱱᱚᱝᱠᱟ ᱟᱨᱟᱜ ᱯᱩᱸᱰ ᱵᱤᱱ ᱵᱮᱸᱜᱮᱫ ᱟᱹᱞᱤᱧ ᱠᱟᱱᱟ? ᱪᱮᱫ ᱪᱤᱠᱟᱹᱭᱮᱱᱟ ᱟᱨᱦᱚᱸ? ᱧᱮᱞ ᱢᱮᱥᱮ, ᱥᱚᱝᱥᱟᱨ ᱨᱮᱱᱟᱜ ᱠᱷᱚᱨᱚᱪ ᱵᱟᱹᱲᱛᱤ ᱟᱠᱟᱱ ᱛᱮ ᱛᱚᱣᱟ ᱠᱤᱨᱤᱧ ᱤᱧ ᱠᱚᱢ ᱟᱠᱟᱜᱼᱟ᱾ ᱜᱤᱫᱽᱨᱟᱹ ᱯᱤᱫᱽᱨᱟᱹ ᱠᱚ ᱴᱷᱤᱠ ᱥᱟᱺᱦᱤᱡ ᱛᱚᱣᱟ ᱵᱟᱠᱚ ᱧᱟᱢᱮᱜᱼᱟ᱾ ᱚᱱᱟᱛᱮ ᱟᱡ ᱤᱧ ᱢᱮᱛᱟᱭ ᱠᱟᱱᱟ, ᱩᱱᱟᱹᱜ ᱜᱟᱱ ᱛᱚᱣᱟ ᱵᱟᱹᱵᱤᱱ ᱮᱢᱟᱭ ᱠᱷᱟᱱ ᱜᱟᱱ ᱠᱚᱜᱼᱟ᱾ ᱢᱟ ᱱᱟ, ᱠᱟᱛᱷᱟ ᱟᱸᱡᱚᱢ ᱥᱟᱶᱛᱮ ᱮᱠᱵᱟᱨᱮ ᱢᱟᱹᱨᱤᱪ ᱞᱮᱠᱟᱭ ᱚᱴᱮᱡ ᱮᱱᱟ᱾ ᱟᱹᱵᱤᱱᱟᱜ ᱢᱚᱱᱮ ᱫᱚ ᱱᱩᱱᱟᱹᱜ ᱦᱩᱰᱤᱧ ᱟᱠᱟᱱᱟ? ᱪᱷᱮ! ᱦᱮᱸ ᱜᱚ, ᱱᱩᱭ ᱫᱚ ᱟᱞᱟᱝᱤᱡ ᱩᱱᱤ ᱡᱚᱭ, ᱡᱟᱦᱟᱸᱭ ᱟᱢ ᱞᱟᱹᱜᱤᱫ ᱦᱚᱨᱞᱤᱠᱥ ᱮ ᱟᱹᱜᱩ ᱛᱟᱦᱮᱸᱫ᱾ ᱟᱢ ᱵᱟᱢ ᱧᱩ ᱞᱮᱠᱷᱟᱱ ᱟᱹᱲᱤᱥ ᱠᱟᱛᱮ ᱢᱮᱱ ᱛᱟᱦᱮᱸᱫ, ᱩᱱᱠᱩᱣᱟᱜ ᱨᱳᱡᱽᱜᱟᱨ ᱴᱟᱠᱟ ᱛᱮ ᱟᱢ ᱵᱟᱝ ᱡᱚᱢ ᱧᱩ ᱥᱟᱱᱟᱭᱮᱫ ᱢᱮᱭᱟ᱾ ᱱᱩᱭ ᱪᱮᱫ ᱟᱞᱟᱝᱤᱡ ᱩᱱᱤ ᱡᱚᱭ? ᱱᱩᱠᱩ ᱢᱟ ᱟᱞᱮ ᱚᱪᱤᱱᱟᱹᱢ ᱠᱚ ᱢᱚᱱᱮᱭᱮᱫ ᱞᱟᱝᱟ᱾ ᱛᱷᱤᱨᱚᱜ ᱢᱮ, ᱛᱷᱤᱨᱚᱜ ᱢᱮ ᱥᱩᱯᱨᱚᱵᱷᱟ᱾ ᱛᱚᱣᱟ ᱫᱚ ᱤᱧ ᱟᱫᱚ ᱵᱟᱹᱧ ᱧᱩᱭᱟ᱾ ᱛᱤᱥ ᱦᱚᱸ ᱵᱟᱹᱧ ᱧᱩᱭᱟ᱾ ᱛᱤᱥ ᱦᱚᱸ ᱵᱟᱝ᱾ ᱟᱞᱚᱵᱤᱱ ᱧᱩᱭᱟ, ᱛᱚᱜᱚᱡᱮᱵᱤᱱ ᱦᱟᱸᱜ᱾ ᱵᱟᱹᱦᱩᱭᱳ, ᱩᱱᱤ ᱫᱚ ᱵᱚᱸᱜᱟ ᱥᱚᱢᱟᱱ ᱦᱚᱲ, ᱚᱱᱠᱟᱱ ᱠᱟᱛᱷᱟ ᱫᱚ ᱵᱟᱠᱚ ᱢᱮᱱᱟ᱾ ᱮᱭ! ᱜᱩᱛᱤ ᱠᱟᱱᱟᱢ, ᱜᱩᱛᱤ ᱞᱮᱠᱟ ᱛᱟᱦᱮᱱ ᱢᱮ᱾ ᱟᱞᱮ ᱛᱟᱞᱟᱨᱮ ᱵᱷᱚᱡᱚᱲ ᱫᱚ ᱚᱠᱚᱭ ᱢᱮᱛᱟ ᱟᱠᱟᱫ ᱢᱮᱭᱟ, ᱦᱮᱸ? ᱵᱤᱡᱚᱭ, ᱡᱟᱦᱟᱸᱭ ᱟᱢ ᱦᱮᱸ ᱦᱚᱵᱚᱨ ᱠᱟᱛᱮ ᱦᱟᱨᱟ ᱵᱩᱨᱩ ᱠᱮᱫ ᱢᱮᱭᱟ, ᱩᱱᱤ ᱪᱮᱛᱟᱱ ᱨᱮ ᱛᱤᱢ ᱨᱟᱠᱟᱵ ᱠᱮᱭᱟ? ᱟᱢᱟᱜ ᱚᱱᱟ ᱛᱤ ᱡᱟᱸᱜᱟ ᱧᱩᱨᱩᱜ ᱛᱟᱢᱟ ᱚᱫᱷᱚᱢ᱾ ᱵᱟᱝ, ᱵᱟᱝ, ᱢᱟᱨᱟᱝ ᱜᱚᱢᱠᱮ, ᱱᱚᱝᱠᱟᱱ ᱠᱟᱛᱷᱟ ᱫᱚ ᱟᱞᱚᱵᱤᱱ ᱵᱟᱠᱷᱮᱲᱟ, ᱟᱞᱚᱵᱤᱱ ᱵᱟᱠᱷᱮᱲᱟ᱾ ᱫᱟᱞᱟ ᱜᱚᱢᱠᱮ ᱫᱚ ᱴᱷᱤᱠ ᱜᱮ ᱢᱮᱱ ᱟᱠᱟᱫ᱾ ᱡᱟᱦᱟᱸ ᱨᱮ ᱟᱭᱳ ᱵᱟᱵᱟᱣᱟᱜ ᱜᱮ ᱢᱟᱱᱟᱣ ᱜᱩᱱᱟᱹᱣ ᱵᱟᱹᱱᱩᱜ ᱟᱹᱱᱤᱡ, ᱤᱧ ᱢᱟ ᱚᱸᱰᱮ ᱦᱩᱰᱤᱧ ᱢᱟᱪᱷᱟ ᱢᱤᱫ ᱜᱩᱛᱤ᱾ ᱱᱤᱛ ᱫᱚ ᱤᱧ ᱵᱤᱫᱟᱹᱭ ᱤᱢᱟᱹᱧ ᱢᱮ ᱢᱟᱨᱟᱝ ᱜᱚᱢᱠᱮ᱾ ᱱᱚᱰᱮ ᱛᱟᱦᱮᱸ ᱠᱟᱛᱮ ᱟᱹᱵᱤᱱᱟᱜ ᱱᱚᱣᱟ ᱦᱟᱞᱟᱭ ᱟᱫᱚ ᱵᱟᱹᱧ ᱧᱮᱞ ᱥᱟᱦᱟᱣ ᱫᱟᱲᱮᱭᱟᱜ ᱠᱟᱱᱟ ᱢᱟᱨᱟᱝ ᱜᱚᱢᱠᱮ᱾ ᱭᱳ, ᱭᱳ ᱜᱚ, ᱤᱧ ᱫᱩᱧ ᱪᱟᱞᱟᱣ ᱞᱮᱱ ᱜᱮ᱾ ᱢᱟᱨᱟᱝ ᱜᱚᱢᱠᱮ, ᱪᱟᱞᱟᱣ ᱞᱮᱱ ᱜᱮ᱾ ᱳ ᱰᱮᱰᱤ, ᱤᱧ 1000 ᱴᱟᱠᱟ ᱮᱢᱟᱹᱧ ᱢᱮᱥᱮ᱾ ᱮᱱᱠᱷᱟᱱ ᱚᱡᱚ ᱪᱟᱞᱟᱣ ᱠᱟᱛᱮ ᱠᱚᱭ ᱢᱮ᱾ ᱩᱱᱤᱧ ᱠᱚᱭᱮᱭᱟ ᱢᱟᱱᱮ? ᱭᱮᱥ ᱢᱮᱰᱟᱢ, ᱩᱱᱤ ᱜᱮ ᱱᱚᱣᱟ ᱚᱲᱟᱜ ᱨᱤᱱᱤᱡ ᱠᱮᱥᱤᱭᱟᱨ᱾ ᱩᱱᱤ ᱴᱷᱮᱱ ᱜᱮ ᱛᱤ ᱟᱛᱟᱝ ᱦᱩᱭᱩᱜᱼᱟ᱾ ᱩᱱᱤ ᱠᱚᱫᱚ ᱤᱧ ᱫᱚ ᱵᱟᱹᱧ ᱠᱚᱭᱮᱭᱟ᱾ ᱱᱩᱭ ᱧᱮᱞᱮ ᱢᱮ, ᱱᱩᱭ ᱫᱚ ᱪᱮᱫᱟᱜ ᱮᱢ ᱛᱷᱟᱯᱟᱭᱮ ᱠᱟᱱᱟ? ᱤᱧᱟᱜ ᱥᱩᱵᱤᱫᱷᱟ ᱠᱷᱟᱹᱛᱤᱨ ᱜᱮ ᱛᱚ ᱱᱚᱣᱟ ᱢᱟᱧ ᱵᱮᱵᱚᱥᱛᱷᱟ ᱟᱠᱟᱜᱼᱟ᱾ ᱛᱤᱨᱮ ᱛᱤᱱ ᱡᱚᱠᱷᱟ ᱚᱠᱟᱨᱤᱧ ᱠᱷᱚᱨᱚᱪᱮ ᱤᱧᱟᱜ ᱜᱮ ᱴᱷᱤᱠᱟᱹᱬ ᱵᱟᱹᱱᱩᱜᱼᱟ᱾ ᱫᱩᱫᱩ, ᱫᱩᱫᱩ, ᱟᱢ ᱪᱟᱞᱟᱜ ᱢᱮ, ᱚᱡᱚᱭ ᱠᱚᱭ ᱢᱮ ᱫᱩ᱾ ᱥᱟᱨ, ᱦᱮᱸ᱾ ᱠᱮᱥ ᱫᱚ ᱡᱚᱱᱰᱤᱥ ᱜᱮᱭᱟ᱾ ᱪᱤᱠᱟᱹᱛᱮᱢ ᱵᱩᱡᱷᱟᱹᱣ ᱠᱮᱜᱼᱟ? ᱵᱟᱵᱤᱱ ᱧᱮᱞᱮᱜᱼᱟ? ᱠᱮᱥᱤᱭᱟᱨᱟᱜ ᱠᱟᱛᱷᱟᱧ ᱞᱟᱹᱭ ᱠᱮᱫ ᱠᱷᱟᱱ ᱚᱠᱟ ᱞᱮᱠᱟ ᱤᱧᱟᱜ ᱛᱷᱚᱛᱱᱟ ᱨᱮ ᱵᱚᱡᱚᱨ ᱧᱩᱨ ᱮᱱᱟ᱾ ᱦᱮᱸ, ᱪᱚᱥᱮᱞᱟᱝ ᱧᱮᱞ ᱞᱮᱜᱮ ᱵᱟᱹᱨᱰᱩᱭ ᱫᱟᱨᱟᱢ ᱫᱟᱲᱮᱭᱟᱜ ᱠᱟᱱᱟ ᱥᱮ ᱵᱟᱝᱟ? ᱫᱟᱲᱮᱭᱟᱜ ᱟᱹᱧ, ᱫᱟᱲᱮᱭᱟᱜ ᱟᱹᱧ᱾ 1000 ᱴᱟᱠᱟ ᱫᱚ ᱪᱮᱫᱟᱜ, 5000 ᱴᱟᱠᱟ ᱦᱚᱸᱧ ᱮᱢ ᱫᱟᱲᱮᱭᱟᱜᱼᱟ᱾ ᱢᱮᱱᱠᱷᱟᱱ ᱚᱱᱟ ᱞᱟᱦᱟᱨᱮ ᱞᱟᱹᱭ ᱦᱩᱭᱩᱜ ᱛᱟᱵᱤᱱᱟ, ᱩᱱᱟᱹᱜ ᱴᱟᱠᱟ ᱤᱫᱤ ᱠᱟᱛᱮ ᱟᱹᱵᱤᱱ ᱵᱤᱱ ᱪᱤᱠᱟᱹᱭᱟ ᱪᱮᱫ? ᱚᱱᱟ ᱨᱮᱭᱟᱜ ᱠᱚᱭᱯᱷᱚᱛ ᱟᱵᱟᱨ ᱟᱢ ᱮᱢ ᱦᱩᱭᱩᱜ ᱛᱤᱧᱟ? ᱧᱮᱞ ᱵᱤᱱ, ᱟᱹᱞᱤᱧ ᱪᱮᱛᱟᱱ ᱨᱮ ᱦᱩᱠᱩᱢ ᱢᱮᱱᱟᱜᱼᱟ᱾ ᱪᱮᱫ ᱞᱟᱹᱜᱤᱫ ᱴᱟᱠᱟ, ᱪᱮᱫ ᱠᱷᱟᱹᱛᱤᱨ ᱴᱟᱠᱟ, ᱴᱟᱠᱟ ᱠᱷᱩᱵ ᱞᱟᱹᱠᱛᱤ ᱢᱮᱱᱟᱜᱼᱟ ᱥᱮ ᱵᱟᱝᱟ, ᱚᱱᱟ ᱠᱷᱟᱹᱛᱤᱨ᱾ ᱪᱮᱫ? ᱤᱧ ᱵᱟᱵᱟᱣᱟᱜ ᱴᱟᱠᱟ ᱤᱧᱤᱧ ᱠᱚᱠᱚᱭ ᱠᱟᱱᱟ? ᱟᱨ ᱤᱧ, ᱰᱮᱰᱤ! ᱰᱮᱰᱤ! ᱟᱨᱮ, ᱪᱮᱫ ᱪᱤᱠᱟᱹᱭᱮᱱᱟ ᱟᱨᱦᱚᱸ? ᱧᱮᱞᱮ ᱢᱮᱥᱮ ᱪᱮᱫ ᱟᱥᱯᱚᱨᱫᱟ ᱛᱟᱭ! ᱤᱧ ᱴᱟᱠᱟᱧ ᱠᱚᱠᱚᱭ ᱠᱟᱱᱟ, ᱟᱨᱦᱚᱸ ᱤᱧ ᱴᱷᱮᱱ ᱟᱵᱟᱨ ᱠᱚᱭᱯᱷᱚᱛ ᱮ ᱦᱟᱛᱟᱣ ᱮᱫᱟ᱾ ᱦᱳᱣᱟᱴ? ᱤᱧᱤᱡ ᱢᱤᱫᱴᱟᱝ ᱵᱚᱞᱮ ᱦᱚᱯᱚᱱ ᱮᱨᱟ, ᱩᱱᱤ ᱴᱷᱮᱱ ᱟᱢ ᱠᱚᱭᱯᱷᱚᱛ ᱮᱢ ᱠᱚᱠᱚᱭ ᱠᱟᱱᱟ, ᱦᱮᱸ? I will shoot you! ᱡᱟᱦᱟᱸ ᱠᱤᱫᱤᱧ ᱜᱮᱵᱤᱱ, ᱢᱮᱱᱠᱷᱟᱱ ᱟᱹᱛᱷᱟᱹᱲᱤ ᱠᱷᱚᱨᱚᱪ ᱞᱟᱹᱜᱤᱫ ᱛᱮ ᱴᱟᱠᱟ ᱢᱚᱴᱷᱮ ᱵᱟᱹᱞᱤᱧ ᱮᱢ ᱫᱟᱲᱮᱭᱟᱜᱼᱟ᱾ ᱦᱮᱸ? ᱟᱹᱛᱷᱟᱹᱲᱤ ᱠᱷᱚᱨᱚᱪ ᱢᱟᱱᱮ? ᱟᱹᱛᱷᱟᱹᱲᱤ ᱵᱟᱝᱠᱷᱟᱱ ᱫᱚ ᱪᱮᱫ? ᱵᱟᱲᱟᱭᱟᱵᱤᱱ, ᱪᱟᱸᱫᱚ ᱨᱮ 1000 ᱴᱟᱠᱟ ᱛᱮ ᱢᱤᱫᱴᱟᱝ ᱥᱚᱝᱥᱟᱨ ᱪᱟᱞᱟᱜᱼᱟ, ᱟᱨ ᱟᱹᱵᱤᱱ ᱟᱹᱵᱤᱱ ᱨᱮᱱ ᱜᱟᱛᱮ ᱜᱟᱯᱟᱛᱮ ᱠᱚ ᱟᱛᱮ ᱢᱤᱫ ᱫᱤᱱ ᱨᱮ ᱚᱱᱟ ᱴᱟᱠᱟ ᱵᱤᱱ ᱚᱴᱟᱝᱟ, ᱚᱱᱟ ᱠᱚᱫᱚ ᱵᱟᱝ ᱜᱟᱱᱚᱜᱼᱟ᱾ ᱦᱮᱸ, ᱚᱱᱟ ᱫᱚ ᱮᱠᱷᱮᱱ ᱴᱷᱤᱠ᱾ ᱰᱮᱰᱤ! ᱵᱟᱝ, ᱵᱟᱝ, ᱢᱟᱱᱮ, ᱤᱧᱤᱧ ᱞᱟᱹᱭᱮᱫ ᱛᱟᱦᱮᱸᱫ, ᱯᱩᱭᱞᱩ ᱫᱷᱟᱣ ᱡᱚᱠᱷᱚᱱᱮ ᱠᱚᱭ ᱠᱷᱟᱡ, ᱮᱢ ᱱᱟᱯᱚᱲᱟᱭ ᱢᱮᱥᱮ᱾ ᱭᱮᱥ᱾ ᱪᱩᱯ! ᱴᱷᱤᱠ ᱜᱮᱭᱟ, ᱟᱯᱮ ᱡᱷᱚᱛᱚ ᱦᱚᱲ ᱛᱮ ᱡᱚᱠᱷᱚᱱ ᱩᱱᱟᱹᱜ ᱠᱟᱛᱮ ᱯᱮ ᱞᱟᱹᱭᱮᱜᱼᱟ, ᱮᱢᱟᱭ ᱠᱟᱹᱱᱟᱹᱧ, ᱢᱮᱱᱠᱷᱟᱱ ᱦᱟᱯᱮᱱ ᱫᱤᱱ ᱨᱮ ᱱᱩᱱᱟᱹᱜ ᱜᱟᱱ ᱴᱟᱠᱟ ᱢᱤᱫ ᱥᱟᱶᱛᱮ ᱮᱢᱚᱜ ᱤᱧ ᱫᱚ ᱚᱦᱚᱧ ᱫᱟᱲᱮ ᱠᱮᱭᱟ᱾ ᱥᱟᱴ ᱟᱯ! ᱡᱟᱞ ᱪᱟᱴᱟ ᱠᱟᱹᱦᱤ ᱠᱟᱨ᱾ ᱩᱱᱟᱹᱜ ᱡᱳᱨ ᱛᱮ ᱵᱟᱵᱮᱨ ᱟᱞᱚᱢ ᱜᱚᱦᱚᱲᱟᱭᱟ, ᱛᱚᱯᱟᱜ ᱡᱚᱝᱟ᱾ ᱦᱮᱸ, ᱠᱷᱩᱱᱴᱤ ᱴᱷᱤᱠ ᱛᱟᱦᱮᱸ ᱞᱮᱱᱠᱷᱟᱱ ᱵᱟᱵᱮᱨ ᱛᱚᱯᱟᱜᱚᱜᱼᱟ ᱪᱮᱫ ᱞᱮᱠᱟ ᱨᱮ, ᱦᱮᱸ? ᱠᱷᱩᱱᱴᱤ, ᱦᱮᱸ? ᱪᱩᱯ! ᱮᱭ, ᱵᱮᱨᱮᱫ ᱵᱤᱱ, ᱪᱚᱞᱚ, ᱡᱚᱢ ᱵᱟᱝ ᱦᱩᱭᱩᱜ ᱛᱟᱵᱤᱱᱟ᱾ ᱪᱮᱫ ᱢᱟᱹᱭ, ᱪᱮᱫ ᱪᱤᱠᱟᱹᱭᱮᱱᱟ? ᱪᱮᱫᱟᱜ? ᱟᱞᱮ ᱫᱚ ᱪᱮᱫ ᱥᱚᱝᱥᱟᱨ ᱨᱮ ᱴᱟᱠᱟ ᱵᱟᱞᱮ ᱮᱢᱮᱜᱼᱟ? ᱡᱮ ᱤᱧ ᱨᱮᱱ ᱜᱤᱫᱽᱨᱟᱹ ᱛᱷᱟᱹᱨᱤ ᱨᱮᱠᱷᱟᱱ ᱫᱚ ᱮᱠᱮᱱ ᱡᱟᱹᱱᱩᱢ ᱟᱨ ᱟᱢ ᱨᱮᱱ ᱜᱤᱫᱽᱨᱟᱹ ᱠᱷᱟᱱ ᱫᱚ ᱯᱩᱥᱤ ᱞᱮᱠᱟ ᱦᱟᱹᱠᱩ ᱠᱤᱱ ᱡᱚᱢ ᱠᱚᱣᱟ? ᱪᱮᱫ? ᱤᱧ ᱨᱮᱱ ᱜᱤᱫᱽᱨᱟᱹ ᱟᱢ ᱯᱩᱥᱤᱢ ᱢᱮᱛᱟ ᱠᱚ ᱠᱟᱱᱟ? ᱟᱢᱟᱜ ᱢᱚᱪᱟ ᱨᱮ ᱥᱮᱸᱜᱮᱞ ᱤᱧ ᱫᱷᱚᱨᱟᱣ ᱛᱟᱢᱟ᱾ ᱦᱤᱡᱩᱜ ᱢᱮ, ᱦᱤᱡᱩᱜ ᱢᱮ, ᱚᱠᱚᱭ ᱚᱠᱚᱭᱟᱜ ᱢᱚᱪᱟ ᱨᱮ ᱥᱮᱸᱜᱮᱞ ᱮ ᱫᱷᱚᱨᱟᱣᱮᱫ? ᱛᱚᱵᱮ ᱱᱟ ᱪᱟᱞᱟᱠᱤ ᱮᱢᱟᱢ ᱠᱟᱱᱟ ᱞᱟᱝ᱾ ᱦᱤᱡᱩᱜ ᱢᱮ, ᱦᱤᱡᱩᱜ ᱢᱮ, ᱤᱧ ᱦᱚᱸ ᱟᱹᱰᱤ ᱜᱟᱱᱤᱧ ᱥᱟᱦᱟᱣ ᱟᱹᱜᱩ ᱟᱠᱟᱫᱼᱟ᱾ ᱛᱮᱦᱮᱧ ᱫᱚᱞᱟᱝ ᱮᱢᱟᱢ ᱠᱟᱱᱟ ᱰᱷᱤᱢᱲᱤ ᱥᱟᱹᱲᱤ᱾ ᱟᱢᱟᱜ ᱢᱚᱪᱟ ᱞᱟᱛᱟᱨ ᱟᱢ ᱠᱟᱱᱟ᱾ ᱥᱩᱯᱤ ᱜᱚᱡ ᱢᱮᱭᱟ᱾ ᱪᱮᱫ ᱮᱢ ᱢᱚᱱᱮ ᱠᱮᱫᱟ? ᱥᱟᱵᱟᱥ! ᱦᱮᱸ? ᱥᱟᱵᱟᱥ ᱵᱤᱴᱤ, ᱥᱟᱵᱟᱥ! ᱟᱹᱯᱩ ᱢᱟᱜ ᱧᱩᱛᱩᱢ ᱫᱚᱦᱚᱭ ᱢᱮ᱾ ᱡᱟᱦᱟᱸᱭ ᱟᱯᱟᱛ ᱦᱚᱯᱚᱱᱟᱜ ᱥᱚᱝᱥᱟᱨ ᱨᱮ ᱫᱩᱲᱩᱵ ᱫᱩᱲᱩᱵ ᱮ ᱡᱚᱢᱟ, ᱩᱱᱤ ᱦᱚᱯᱚᱱ ᱨᱮᱢᱟ ᱟᱯᱟᱛᱟᱜ ᱧᱩᱛᱩᱢ ᱮ ᱫᱚᱦᱚᱭ ᱜᱮᱭᱟ᱾ ᱪᱮᱫ ᱮᱢ ᱞᱟᱹᱭ ᱠᱮᱭᱟ? ᱪᱮᱫ ᱮᱢ ᱞᱟᱹᱭ ᱠᱮᱭᱟ? ᱪᱟᱞᱟᱜ ᱜᱮ ᱤᱧ ᱵᱟᱵᱟ ᱱᱚᱝᱠᱟ ᱠᱟᱛᱮᱢ ᱢᱮᱛᱟᱭᱟ? ᱮᱢᱟᱢ ᱠᱟᱱᱟ ᱞᱮ᱾ ᱫᱟᱞ, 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 ᱫᱟᱞ᱾ ᱟᱦᱟ, ᱵᱟᱹᱦᱩ ᱟᱭᱳ, ᱱᱚᱣᱟ ᱠᱚᱫᱚ ᱪᱮᱫ ᱦᱩᱭᱩᱜ ᱠᱟᱱᱟ? ᱪᱮᱫ ᱵᱤᱱ ᱪᱤᱠᱟᱹᱭᱟ ᱟᱹᱵᱤᱱ ᱫᱚ? ᱪᱮᱫ ᱮᱢ ᱪᱤᱠᱟᱹᱭᱟ? ᱟᱯᱮ ᱫᱚ ᱚᱲᱟᱜ ᱥᱮᱱ ᱵᱚᱞᱚᱱ ᱯᱮ, ᱵᱚᱞᱚᱱ ᱯᱮ᱾ ᱜᱤᱫᱽᱨᱟᱹ ᱯᱤᱫᱽᱨᱟᱹ ᱥᱟᱢᱟᱝ ᱠᱚᱨᱮ᱾ ᱦᱮᱡ ᱦᱚᱪᱚᱣᱟᱱ ᱮ᱾ ᱛᱮᱦᱮᱧ ᱮ ᱦᱮᱡ ᱞᱮᱱ ᱜᱮ, ᱤᱱᱟᱹ ᱛᱟᱭᱚᱢ ᱧᱮᱞ ᱢᱮ᱾ ᱤᱱᱟᱹ ᱛᱟᱭᱚᱢ ᱧᱮᱞ ᱢᱮ ᱪᱮᱫ ᱞᱮᱠᱟ ᱞᱟᱝ ᱡᱚᱵᱫᱚᱭᱮᱫ ᱢᱮᱭᱟ᱾ ᱚᱠᱚᱭ ᱚᱠᱟ ᱞᱮᱠᱟ ᱡᱚᱵᱫᱚᱭᱮᱫ ᱠᱟᱱᱟ ᱤᱧ ᱦᱚᱧ ᱧᱮᱞᱟ᱾ ᱚᱠᱚᱭ ᱫᱚ ᱟᱢᱮᱢ ᱧᱮᱞᱮ ᱞᱟᱹᱜᱤᱫ? ᱦᱮᱡ ᱟᱠᱟᱱᱟ ᱵᱤᱱ ᱡᱟᱢᱟᱭ, ᱵᱷᱟᱹᱜᱤᱭᱮᱱᱟ᱾ ᱧᱮᱞᱮ ᱵᱤᱱ ᱡᱟᱢᱟᱭ, ᱧᱮᱞᱮ ᱵᱤᱱ᱾ ᱟᱹᱵᱤᱱᱤᱡ ᱵᱚᱠᱚᱢ ᱵᱟᱹᱦᱩ ᱟᱥᱯᱚᱨᱫᱟ ᱢᱮᱫ ᱛᱮ ᱵᱟᱲᱮ ᱧᱮᱞ ᱵᱤᱱ᱾ ᱤᱧᱤᱡ ᱦᱚᱯᱚᱱ ᱮᱨᱟᱧᱟᱜ ᱟᱫᱷᱟ ᱩᱵ ᱢᱟ ᱨᱟᱪᱟᱜ ᱪᱷᱟᱰᱟᱣ ᱩᱛᱟᱹᱨ ᱟᱠᱟᱫ᱾ ᱦᱮᱸ? ᱦᱚᱯᱚᱱ ᱮᱨᱟᱧᱮᱢ ᱫᱟᱞ ᱠᱮᱫᱮᱭᱟ, ᱦᱮᱸ? ᱪᱮᱫ ᱵᱮᱯᱟᱨ? ᱟᱢ ᱵᱟᱹᱦᱩᱣᱟᱜ ᱱᱩᱱᱟᱹᱜ ᱛᱟᱭ ᱥᱟᱦᱟᱥ? ᱪᱮᱫ ᱪᱤᱠᱟᱹᱭᱮᱱᱟ? ᱡᱚᱭ, ᱵᱤᱡᱚᱭ, ᱟᱹᱵᱤᱱ ᱫᱚ ᱚᱲᱟᱜ ᱥᱮᱱ ᱵᱚᱞᱚᱱ ᱵᱤᱱ ᱵᱟᱵᱟ᱾ ᱵᱟᱝᱟ ᱵᱟᱵᱟ, ᱛᱮᱦᱮᱧ ᱱᱚᱣᱟ ᱨᱮᱭᱟᱜ ᱵᱤᱪᱟᱹᱨ ᱵᱟᱝ ᱦᱩᱭ ᱞᱮᱱᱠᱷᱟᱱ ᱵᱟᱹᱧ ᱵᱟᱹᱜᱤᱱᱟ᱾ ᱟᱢ ᱵᱟᱹᱦᱩ ᱟᱢ ᱦᱤᱞᱤ ᱪᱮᱛᱟᱱ ᱨᱮ ᱛᱤ ᱨᱟᱠᱟᱵ ᱟᱠᱟᱫ ᱟᱭ᱾ ᱮᱲᱮ ᱠᱟᱛᱷᱟ᱾ ᱟᱢ ᱦᱤᱞᱤ ᱤᱧ ᱦᱚᱴᱚᱜ ᱨᱮ ᱟᱹᱰᱤ ᱡᱳᱨ ᱛᱮ ᱞᱮᱵᱩ ᱞᱤᱫᱤᱧᱟ ᱜᱚ᱾ ᱪᱟᱞᱟ, ᱮᱲᱮ, ᱮᱲᱮ ᱠᱟᱛᱷᱟᱭ ᱞᱟᱹᱭᱮᱜᱼᱟ᱾ ᱛᱷᱤᱨ ᱵᱤᱱ, ᱟᱞᱮᱭᱟᱜ ᱠᱷᱟᱹᱯᱟᱹᱨᱤᱭᱟᱹ ᱛᱟᱞᱟᱨᱮ ᱟᱹᱵᱤᱱ ᱫᱚ ᱚᱠᱚᱭ ᱨᱚᱲ ᱵᱷᱮᱡᱟ ᱟᱠᱟᱫ ᱵᱤᱱᱟ, ᱦᱮᱸ? ᱪᱩᱯ! ᱢᱤᱫ ᱡᱩᱛᱟᱹ ᱠᱷᱟᱱ ᱜᱮ ᱢᱚᱪᱟ ᱞᱟᱝ ᱦᱚᱪᱚᱨ ᱜᱚᱫ ᱠᱟᱜ ᱛᱟᱢᱟ᱾ ᱡᱩᱛᱟᱹ ᱠᱷᱟᱹᱞᱤ ᱟᱢᱟᱜ ᱫᱚ ᱵᱟᱝᱟ, ᱤᱧᱟᱹᱜ ᱦᱚᱸ ᱢᱮᱱᱟᱜᱼᱟ᱾ ᱪᱮᱫ? ᱪᱮᱫ ᱮᱢ ᱞᱟᱹᱭ ᱠᱮᱜᱼᱟ? ᱵᱚᱦᱚᱜ ᱟᱞᱚᱢ ᱞᱚᱞᱚᱭᱟ ᱵᱟᱵᱟ᱾ ᱵᱤᱡᱚᱭ, ᱛᱷᱤᱨᱚᱜ ᱢᱮ ᱵᱟᱵᱟ, ᱛᱷᱤᱨᱚᱜ ᱢᱮ᱾ ᱚᱪᱚᱜ ᱢᱮ᱾ ᱛᱮᱦᱮᱧ ᱫᱚ ᱱᱩᱭ ᱦᱟᱨᱟᱢᱡᱟᱫᱟᱧ ᱢᱩᱪᱟᱹᱫ ᱜᱤᱰᱤ ᱠᱟᱭᱟ, ᱪᱮᱫ ᱞᱮᱠᱟᱭ ᱵᱩᱡᱷᱟᱹᱣ ᱠᱟᱫᱤᱧᱟ? ᱵᱚᱭᱦᱟ ᱵᱚᱭᱦᱟ ᱛᱟᱯᱟᱢ ᱠᱷᱟᱹᱯᱟᱹᱨᱤ ᱫᱚ ᱵᱟᱝ ᱵᱩᱜᱤᱭᱟ ᱵᱟᱵᱟ᱾ ᱩᱱᱤ ᱫᱚ ᱤᱧᱤᱡ ᱵᱚᱭᱦᱟ ᱫᱚ ᱵᱟᱝ ᱠᱟᱱᱟ, ᱩᱱᱤ ᱫᱚ ᱤᱧᱤᱡ ᱵᱟᱹᱭᱨᱤ᱾ ᱤᱧᱤᱡ ᱵᱟᱹᱭᱨᱤ᱾ ᱪᱟᱵᱟᱭᱮᱱᱟ, ᱪᱟᱵᱟᱭᱮᱱᱟ, ᱥᱚᱝᱥᱟᱨ ᱨᱮ ᱥᱩᱞᱩᱠ ᱟᱫᱚ ᱵᱟᱝ ᱛᱟᱦᱮᱱᱟ᱾ ᱦᱮᱸ, ᱦᱮᱸ, ᱤᱧ ᱦᱚᱸ ᱟᱫᱚ ᱵᱟᱝ ᱛᱟᱦᱮᱱ ᱥᱟᱱᱟᱧ ᱠᱟᱱᱟ᱾ ᱤᱧ ᱫᱚᱧ ᱟᱞᱟᱫᱟᱜ ᱜᱮᱭᱟ᱾ ᱤᱧ ᱫᱚ ᱴᱷᱤᱢᱮ ᱨᱮᱜᱤᱧ ᱛᱟᱦᱮᱱᱟ᱾ ᱵᱤᱡᱚᱭ᱾ ᱵᱮᱥ, ᱱᱚᱣᱟ ᱠᱟᱛᱷᱟ ᱜᱮ ᱜᱚᱴᱟᱭᱮᱱᱟ᱾ ᱦᱮᱸ, ᱡᱚᱭᱟ ᱵᱷᱟᱜᱽ ᱨᱮᱫᱚ ᱵᱟᱡᱟᱜ ᱠᱟᱱᱟ ᱟᱡ ᱵᱟᱵᱟ, ᱟᱨ ᱵᱤᱡᱚᱭᱟᱜ ᱵᱷᱟᱜᱽ ᱨᱮᱫᱚ ᱵᱟᱡᱟᱜ ᱠᱟᱱᱟ ᱟᱡ ᱟᱭᱳ᱾ ᱟᱨ ᱟᱹᱵᱤᱱᱤᱡ ᱢᱮᱥᱨᱟ ᱫᱚ ᱢᱤᱫ ᱪᱟᱸᱫᱚᱭ ᱛᱟᱦᱮᱱᱟ ᱵᱤᱡᱚᱭ ᱴᱷᱮᱱ, ᱟᱨ ᱢᱤᱫ ᱪᱟᱸᱫᱚᱭ ᱛᱟᱦᱮᱱᱟ ᱡᱚᱭ ᱴᱷᱮᱱ᱾ ᱪᱮᱫ ᱡᱟᱞᱟ, ᱦᱟᱥᱟ ᱥᱚᱢᱯᱚᱛᱤ ᱞᱮᱠᱟ ᱟᱭᱳ ᱵᱟᱵᱟ ᱦᱚᱸᱠᱤᱱ ᱵᱷᱟᱜᱮᱱᱟ᱾ ᱱᱚᱣᱟ ᱫᱚ ᱪᱮᱫ ᱪᱤᱠᱟᱹᱭᱮᱱᱟ ᱜᱚ? ᱱᱚᱣᱟ ᱫᱚ ᱪᱮᱫ ᱪᱤᱠᱟᱹᱭᱮᱱᱟ?